ओडिशा मयूरभंज जिले के सुलियापद ब्लॉक चंदाबिला गांव में दो पक्षों में जाहेर थान को लेकर विवाद उत्पन्न हो गया है। जिस पारंपरिक जाहेर थान अर्थात पूजा स्थल में संताल समुदाय के लोग पूजा अर्चना करते थे, वहां अन्य समाज व समुदाय के लोग भी जबरन पूजा अर्चना कर रहे हैं, जिस वजह से दोनों समुदाय के बीच जाहेर थान को लेकर बड़ा विवाद उत्पन्न हो गया है। इसी विवाद का हल निकालने के लिए पेशा कोऑर्डिनेशन कमेटी की अगुवाई में एक बड़ी बैठक हुई। बैठक में चंदाबिला गांव के संताल समाज के लोगों ने बताया कि वे करीब 400 साल पहले से गांव के जाहेर थान में पूजा अर्चना करते आ रहे हैं, लेकिन अन्य समाज के लोग उनके जाहेर थान में जबरन अपने देवी देवताओं को स्थापित कर पूजा अर्चना कर रहे हैं, जो बिल्कुल गलत है। ᱱᱚᱣᱟ ᱟᱞᱮ ᱡᱟᱦᱮᱨ ᱜᱟᱲ ᱤᱫᱤ ᱠᱟᱛᱮᱫ ᱜᱮ ᱟᱹᱰᱤ ᱫᱤᱱ ᱠᱷᱚᱱ ᱞᱮ ᱠᱚᱪᱞᱚᱱ ᱧᱚᱜᱚᱜ ᱠᱟᱱᱟ᱾ ᱟᱫᱚ ᱢᱟᱲᱟᱝ ᱠᱷᱚᱱ ᱜᱮ ᱟᱞᱮ ᱚᱱᱟ ᱡᱮᱞᱟ ᱜᱨᱟᱢ ᱥᱚᱵᱷᱟ ᱫᱚᱞᱮ ᱥᱮᱞᱮᱫ ᱟᱠᱟᱱᱟᱞᱮ᱾ ᱟᱫᱚ ᱚᱱᱟ ᱛᱟᱭᱚᱢ ᱛᱟᱭᱚᱢ ᱛᱮ ᱪᱷᱩᱴᱟᱹᱣ ᱞᱮᱱ ᱛᱟᱦᱮᱸᱫ ᱜᱮᱞᱮ᱾ ᱱᱚᱣᱟ ᱯᱟᱺᱰᱩ ᱫᱟᱫᱟ ᱦᱚᱸᱞᱮ ᱞᱟᱹᱭ ᱛᱟᱦᱮᱸᱫ ᱜᱮ ᱡᱮ ᱱᱚᱝᱠᱟ ᱱᱚᱝᱠᱟ ᱟᱞᱮ ᱡᱟᱦᱮᱨ ᱜᱟᱲ ᱟᱹᱰᱤ ᱥᱚᱢᱚᱥᱥᱟ ᱠᱟᱱᱟᱞᱮ᱾ ᱟᱫᱚ ᱩᱱᱤ ᱦᱚᱸ ᱴᱷᱤᱠ ᱜᱮᱭᱟ, ᱴᱷᱤᱠ ᱜᱮᱭᱟ᱾ ᱟᱫᱚ ᱚᱱᱠᱟ ᱞᱮᱠᱟᱛᱮ ᱟᱫᱚ ᱟᱵᱚ ᱡᱟᱦᱟᱸᱭᱴᱟᱜ ᱛᱟᱦᱮᱸ ᱠᱟᱱᱟ ᱯᱤᱨᱩ ᱵᱚᱸᱜᱟ ᱛᱟᱞᱟᱭᱮᱱᱟᱭ, ᱟᱫᱚ ᱩᱱᱤ ᱵᱚᱸᱜᱟ ᱛᱟᱞᱟᱭᱮᱱ ᱠᱷᱟᱱ ᱟᱫᱚ ᱠᱟᱹᱴᱤᱡ ᱛᱟᱞᱟᱝ ᱞᱮ ᱦᱟᱹᱯᱤᱧᱚᱜᱼᱟ᱾ ᱟᱫᱚ ᱟᱨᱦᱚᱸ ᱞᱮ ᱨᱚᱯᱚᱲ ᱵᱟᱲᱟᱭᱮᱱ ᱛᱮᱞᱮ, "ᱵᱟᱝ, ᱵᱟᱝ ᱜᱟᱱᱚᱜᱼᱟ, ᱫᱮᱵᱚᱱ ᱪᱷᱩᱴᱟᱹᱣ ᱞᱮᱱᱜᱮ, ᱟᱨ ᱱᱚᱝᱠᱟ ᱱᱚᱝᱠᱟ ᱟᱵᱚ ᱚᱥᱩᱵᱤᱫᱷᱟ ᱵᱚᱱ ᱛᱟᱦᱮᱱ ᱠᱟᱱ ᱫᱚ ᱪᱮᱫ ᱵᱚᱱ ᱪᱤᱠᱟᱹᱭᱟ?" ᱟᱫᱚ ᱪᱟᱞᱟᱣᱮᱱ ᱛᱮ ᱫᱩᱥᱨᱟ ᱟᱨᱦᱚᱸ ᱱᱚᱝᱠᱟ ᱯᱟᱺᱰᱩ ᱫᱟᱫᱟ ᱛᱮᱞᱮ ᱨᱚᱯᱚᱲ ᱵᱟᱲᱟᱭᱮᱱᱟᱞᱮ, ᱨᱚᱯᱚᱲ ᱵᱟᱲᱟᱭᱮᱱ ᱛᱮᱞᱮ ᱴᱷᱤᱠ ᱟᱪᱷᱮ᱾ ᱟᱫᱚ ᱩᱱᱠᱤᱱ ᱦᱚᱸ ᱠᱟᱹᱢᱤ ᱵᱷᱤᱲ ᱠᱤᱱ ᱛᱟᱦᱮᱸ ᱠᱟᱱ ᱛᱟᱦᱮᱸᱫ᱾